ᱢᱤᱫᱴᱤᱡ ᱡᱤᱱᱤᱥ ᱜᱤᱯᱷᱴ ᱟᱠᱟᱫᱤᱧᱟᱭ᱾ ᱥᱟᱱᱟᱢ ᱠᱚᱜᱮ ᱡᱚᱦᱟᱨ᱾ ᱱᱟᱣᱟ ᱵᱷᱤᱰᱤᱭᱳ ᱟᱹᱜᱩ ᱠᱟᱛᱮ ᱦᱮᱡ ᱟᱠᱟᱱᱟᱹᱧ᱾ ᱱᱚᱣᱟ ᱫᱚ ᱵᱞᱚᱜ ᱫᱚ ᱵᱟᱝ ᱠᱟᱱᱟ, ᱱᱚᱣᱟ ᱢᱤᱫᱴᱤᱡ ᱟᱱᱵᱚᱠᱥᱤᱝ᱾ ᱢᱤᱫᱴᱤᱡ ᱯᱷᱞᱤᱯᱠᱟᱨᱴ ᱠᱷᱚᱱ ᱚᱰᱟᱨ ᱞᱮᱫᱟᱹᱧ, ᱚᱰᱟᱨ ᱞᱮᱫᱟᱹᱧ ᱢᱟᱱᱮ ᱢᱤᱫ ᱦᱚᱲ ᱚᱰᱟᱨ ᱟᱹᱫᱤᱧ ᱛᱟᱦᱮᱱᱮ, ᱟᱨ ᱚᱠᱚᱭ ᱦᱚᱸ ᱵᱟᱝ ᱠᱟᱱᱟᱭ᱾ ᱠᱮᱢᱮᱨᱟ ᱛᱟᱭᱱᱚᱢ ᱨᱮ ᱚᱠᱚᱭ ᱢᱮᱱᱟᱭᱟ, ᱟᱨ ᱥᱚᱦᱟᱜᱤ, ᱟᱯᱮ ᱫᱟᱹᱭ ᱛᱟᱯᱮ᱾ ᱛᱚ ᱩᱱᱤ ᱢᱤᱫᱴᱤᱡ ᱡᱤᱱᱤᱥ ᱜᱤᱯᱷᱴ ᱟᱠᱟᱫᱤᱧᱟᱭ, ᱟᱹᱰᱤ ᱫᱤᱱ ᱠᱷᱚᱱ ᱢᱮᱛᱟ ᱢᱮᱛᱟ ᱛᱮ ᱞᱟᱥᱴ ᱨᱮ ᱜᱤᱯᱷᱴ ᱟᱠᱟᱫᱤᱧᱟᱭ ᱤᱧᱟᱹᱜ ᱴᱟᱠᱟ ᱛᱮ᱾ ᱥᱚᱨᱤ, ᱥᱚᱨᱤ, ᱚᱱᱠᱟ ᱫᱚ ᱤᱧᱟᱹᱜ ᱴᱟᱠᱟ, ᱟᱡᱟᱜ ᱴᱟᱠᱟ ᱫᱚ ᱵᱟᱝ ᱠᱟᱱᱟ, ᱟᱡᱟᱜ ᱴᱟᱠᱟ ᱛᱮᱜᱮ, ᱚᱱᱟ ᱦᱚᱸ ᱟᱡᱟᱜ ᱜᱮ ᱴᱟᱠᱟ᱾ ᱛᱚ ᱵᱟᱵᱚᱱ ᱵᱤᱞᱚᱢ ᱠᱟᱛᱮ ᱪᱚᱞᱚ ᱟᱱᱵᱚᱠᱥᱤᱝ ᱟᱵᱚᱱ᱾ ᱧᱮᱞ ᱫᱟᱲᱮᱭᱟᱜ ᱯᱮ, ᱯᱩᱨᱟᱹ ᱠᱞᱤᱭᱟᱨᱞᱤ ᱚᱞ ᱟᱠᱟᱱᱟ, ᱵᱮᱥ ᱞᱮᱠᱟ ᱚᱞ ᱟᱠᱟᱱᱟ ᱤᱧᱟᱹᱜ ᱧᱩᱛᱩᱢ, ᱤᱧᱟᱹᱜ ᱧᱩᱛᱩᱢ ᱨᱮᱜᱮ ᱟᱹᱜᱩ ᱟᱠᱟᱫᱟᱭ᱾ ᱟᱨ ᱯᱮᱠᱤᱝ ᱦᱚᱸ ᱯᱩᱨᱟᱹ ᱯᱟᱨᱯᱷᱮᱠᱴ ᱜᱮᱭᱟ, ᱯᱷᱟᱭᱤᱱ ᱠᱚᱱᱰᱤᱥᱚᱱ ᱨᱮᱜᱮ ᱢᱮᱱᱟᱜᱼᱟ᱾ ᱟᱨ ᱪᱮᱫ ᱞᱟᱹᱭ, ᱪᱚᱞᱚ ᱵᱟᱵᱚᱱ ᱵᱤᱞᱚᱢ ᱠᱟᱛᱮ ᱪᱮᱫ ᱟᱹᱜᱩ ᱠᱟᱭ ᱤᱧ ᱦᱚᱸ ᱵᱟᱝ ᱵᱟᱰᱟᱭ᱾ ᱟᱯᱮ ᱜᱮ ᱧᱮᱞ ᱛᱟᱵᱚᱱ ᱯᱮ, ᱨᱟᱹᱥᱠᱟᱹ ᱛᱮ ᱫᱩᱞᱟᱹᱲ ᱛᱮ ᱟᱹᱜᱩ ᱠᱟᱫᱤᱧᱟᱭ᱾ ᱟᱹᱰᱤ ᱯᱷᱟᱸᱠᱟ ᱜᱮᱭᱟ᱾ ᱚᱸᱰᱮ᱾ ᱥᱚᱥᱛᱟ ᱥᱩᱱᱫᱚᱨ ᱢᱚᱡᱵᱩᱛ ᱠᱚ ᱟᱹᱜᱩ ᱟᱹᱫᱤᱧᱟ ᱥᱮ ᱪᱮᱫ? ᱟᱢ ᱯᱩᱭᱥᱟᱹ ᱱᱤᱭᱮ ᱛᱮ ᱞᱟᱹᱭᱮᱜ ᱟᱢ? ᱤᱧᱟᱹᱜ ᱫᱩᱞᱟᱹᱲ ᱵᱟᱝ ᱧᱮᱞ ᱧᱟᱢᱤᱧ ᱠᱟᱱ? ᱫᱩᱞᱟᱹᱲ ᱨᱮ ᱟᱭᱯᱷᱳᱱ ᱦᱚᱸ ᱮᱢᱚᱜ ᱜᱮᱭᱟ ᱠᱚ᱾ ᱛᱚ ᱤᱧᱟᱹᱜ ᱤᱧ ᱚᱸᱰᱮ ᱯᱩᱭᱥᱟᱹ ᱵᱟᱝ ᱧᱮᱞᱤᱧ, ᱫᱩᱞᱟᱹᱲ ᱧᱮᱞᱤᱧ᱾ ᱤᱧᱟᱹᱜ ᱚᱠᱟᱛ ᱦᱤᱥᱟᱹᱵ ᱛᱮ ᱮᱢᱟᱢᱟᱹᱧ? ᱱᱤᱛᱚᱜ ᱚᱱᱠᱟ ᱫᱟᱲᱮ ᱵᱟᱹᱱᱩᱜ ᱛᱤᱧᱟ ᱡᱮ ᱮᱯᱮᱞ ᱨᱮᱱᱟᱜ ᱠᱤ ᱟᱭᱯᱷᱳᱱ ᱠᱚ ᱚᱱᱟ ᱠᱚ ᱜᱤᱯᱷᱴ ᱟᱢᱟᱹᱧ᱾ ᱚᱠᱟ ᱫᱟᱲᱮ ᱢᱮᱱᱟᱜ ᱛᱤᱧᱟ ᱚᱱᱟ ᱜᱮ ᱮᱢ ᱠᱟᱜ ᱢᱤᱧ᱾ ᱩᱱᱤ ᱦᱚᱸ ᱵᱟᱭ ᱦᱮᱡ ᱥᱟᱱᱟᱭᱮ ᱠᱟᱱᱟ ᱞᱟᱡᱟᱛᱮ᱾ ᱵᱟᱰᱟᱭ ᱧᱮᱞ ᱦᱩᱭ ᱠᱮᱜᱼᱟ ᱯᱮ ᱵᱚᱫᱮ ᱪᱮᱫ ᱚᱰᱟᱨ ᱟᱠᱟᱫᱤᱧᱟᱭ᱾ ᱮᱠᱪᱩᱭᱮᱞᱤ ᱟᱹᱰᱤ ᱫᱤᱱ ᱠᱷᱚᱱ ᱤᱧᱟᱹᱜ ᱫᱚᱨᱠᱟᱨᱚᱜ ᱠᱟᱱ ᱛᱟᱦᱮᱱᱟ᱾ ᱚᱠᱟ ᱥᱮᱱ ᱵᱟᱦᱟᱨ ᱥᱮᱱ ᱪᱟᱞᱟᱜ ᱤᱧ, ᱤᱭᱟᱨᱯᱷᱳᱱ ᱢᱤᱫᱴᱤᱡ ᱵᱟᱝ ᱛᱟᱦᱮᱱ ᱜᱮᱭᱟ᱾ ᱟᱨ ᱯᱷᱳᱱ ᱱᱚᱝᱠᱟ ᱥᱟᱵ ᱥᱟᱵ ᱛᱮ ᱨᱚᱯᱚᱲ ᱢᱟ ᱵᱟᱝ ᱜᱟᱱᱚᱜ ᱜᱮ ᱛᱤᱧᱟ, ᱵᱟᱝ ᱫᱟᱲᱮᱭᱟᱜ ᱜᱤᱧ, ᱠᱟᱹᱢᱤ ᱠᱚᱨᱮ ᱵᱮᱥᱛᱚ ᱛᱟᱦᱮᱱ ᱜᱤᱧ᱾ ᱟᱫᱚ ᱱᱚᱣᱟ ᱛᱟᱱᱟᱜ ᱛᱟᱦᱮᱸ ᱞᱮᱠᱷᱟᱱ ᱠᱟᱹᱴᱤᱡ ᱪᱩᱞᱩᱝ ᱛᱟᱞᱟ ᱛᱟᱞᱟ ᱨᱮ ᱨᱚᱲ ᱫᱟᱲᱮᱭᱟᱜ ᱤᱧ ᱱᱩᱭ ᱥᱟᱞᱟᱜ᱾ ᱩᱱᱤ ᱢᱟ ᱵᱟᱭ ᱠᱚᱞᱤᱧ ᱜᱮᱭᱟᱭ᱾ ᱛᱚ ᱱᱚᱜᱼᱚ ᱱᱟ ᱧᱮᱞ ᱫᱟᱲᱮᱭᱟᱜᱼᱟ ᱯᱮ, ᱟᱹᱰᱤ ᱡᱳᱨ ᱱᱚᱣᱟ ᱫᱚ ᱮᱠᱪᱩᱭᱮᱞᱤ ᱤᱧᱟᱹᱜ ᱠᱩᱥᱤ ᱛᱮᱜᱮ ᱟᱹᱜᱩ ᱟᱠᱟᱫᱼᱟᱭ᱾ ᱠᱷᱟᱹᱞᱤ ᱠᱩᱞᱤᱧ ᱠᱟᱱ ᱛᱟᱦᱮᱱᱟ, "ᱟᱢ ᱫᱚ ᱚᱠᱟ ᱠᱚᱞᱚᱨ ᱠᱩᱥᱤᱭᱟᱜ ᱜᱮᱭᱟᱢ?" ᱟᱫᱚ ᱤᱧ ᱞᱟᱹᱜᱤᱫ ᱱᱚᱣᱟ ᱠᱚᱞᱚᱨ ᱜᱮ ᱵᱮᱥ, ᱚᱱᱟ ᱠᱷᱟᱹᱛᱤᱨ ᱛᱮ ᱱᱚᱣᱟ ᱛᱮᱜᱮ ᱟᱹᱜᱩ ᱟᱠᱟᱫᱤᱧᱟᱭ᱾ ᱯᱩᱭᱥᱟᱹ ᱫᱚ ᱵᱟᱝ ᱧᱮᱞ ᱠᱟᱛᱷᱟ, ᱥᱟᱹᱨᱤᱜᱮ ᱚᱠᱟ ᱫᱚᱨᱠᱟᱨ ᱜᱮᱭᱟ, ᱫᱚᱨᱠᱟᱨ ᱡᱤᱱᱤᱥ ᱟᱹᱜᱩ ᱠᱟᱛᱷᱟ᱾ ᱮᱠᱪᱩᱭᱮᱞᱤ ᱠᱚᱢ ᱥᱚᱢ ᱜᱮᱭᱟ᱾ ᱫᱟᱢ ᱦᱚᱸ ᱞᱟᱹᱭ ᱫᱟᱲᱮᱭᱟᱜᱼᱟᱢ᱾ ᱟᱞᱟᱝ ᱢᱟ ᱵᱚᱱ, ᱟᱞᱟᱝ ᱢᱟ ᱜᱟᱨᱞᱯᱷᱨᱮᱱᱰ ᱵᱚᱭᱯᱷᱨᱮᱱᱰ ᱢᱟ ᱵᱟᱝ ᱠᱟᱱᱟ ᱞᱟᱝ, ᱱᱤᱛᱚᱜ ᱫᱟᱢ ᱞᱟᱹᱭ ᱫᱟᱲᱮᱭᱟᱜᱼᱟᱢ᱾ ᱞᱟᱹᱭ᱾ ᱴᱷᱤᱠ ᱜᱮᱭᱟ ᱛᱚ, ᱜᱟᱨᱞᱯᱷᱨᱮᱱᱰ ᱵᱚᱭᱯᱷᱨᱮᱱᱰ, ᱟᱢ ᱛᱟᱦᱮᱸ ᱞᱮᱱᱟᱢ ᱠᱤ ᱤᱧ ᱜᱟᱨᱞᱯᱷᱨᱮᱱᱰ? ᱚᱱᱟ ᱜᱮᱛᱚ ᱞᱟᱹᱭ, ᱤᱧ ᱢᱟ ᱜᱟᱨᱞᱯᱷᱨᱮᱱᱰ ᱵᱟᱝ, ᱟᱢ ᱦᱚᱸ ᱵᱚᱭᱯᱷᱨᱮᱱᱰ ᱵᱟᱝ ᱠᱟᱱᱟᱢ, ᱛᱚ ᱫᱟᱢ ᱫᱚ ᱞᱟᱹᱭ ᱫᱟᱲᱮᱭᱟᱜᱼᱟᱢ᱾ ᱢᱟᱱᱮ ᱟᱢᱟᱜ ᱞᱟᱹᱭ ᱦᱤᱥᱟᱹᱵ ᱛᱮ ᱜᱟᱨᱞᱯᱷᱨᱮᱱᱰ ᱵᱚᱭᱯᱷᱨᱮᱱᱰ ᱜᱮ ᱡᱟᱹᱥᱛᱤ ᱮᱠᱥᱯᱮᱱᱥᱤᱵᱷ ᱠᱷᱚᱨᱪᱟᱭ ᱜᱮᱭᱟ ᱠᱚ ᱠᱤ? ᱭᱮᱥ᱾ ᱦᱟᱡᱵᱮᱱᱰ ᱣᱟᱭᱤᱯ ᱦᱚᱸ ᱠᱷᱚᱨᱪᱟᱭ ᱜᱮᱭᱟ ᱠᱚ, ᱠᱤᱱᱛᱩ ᱚᱱᱟ ᱫᱚ ᱵᱟᱭ ᱞᱟᱹᱭ ᱴᱷᱤᱠ ᱜᱮᱭᱟ᱾ ᱟᱪᱪᱷᱟ ᱥᱳᱱᱟ, ᱟᱸᱡᱚᱢ ᱢᱮ, ᱱᱚᱣᱟ ᱫᱚ ᱤᱧᱟᱹᱜ ᱛᱚᱨᱚᱯ ᱠᱷᱚᱱ ᱜᱤᱯᱷᱴ ᱛᱟᱦᱮᱸ ᱞᱮᱱᱟ, ᱟᱨ ᱤᱧᱟᱹᱜ ᱦᱚᱸ ᱮᱢᱟᱹᱧ ᱢᱮ ᱱᱟᱦᱟᱜ ᱞᱚᱜᱚᱱ ᱞᱚᱜᱚᱱ᱾ ᱟᱢᱟᱜ? ᱦᱮᱸ, ᱱᱚᱣᱟ ᱜᱮ ᱮᱢᱟᱢ ᱠᱟᱹᱱᱟᱹᱧ᱾ ᱵᱟᱝᱟ, ᱱᱚᱣᱟ ᱫᱚ ᱵᱟᱝ ᱦᱟᱛᱟᱣ ᱜᱮ᱾ ᱟᱢ ᱫᱚ ᱪᱮᱫ ᱦᱟᱛᱟᱭᱟ? ᱚᱱᱟ ᱟᱢ ᱵᱟᱰᱟᱭᱟᱢ ᱥᱮ ᱪᱮᱫ ᱜᱤᱯᱷᱴ ᱮᱢᱟᱹᱧᱟᱢ, ᱚᱠᱟ ᱡᱤᱱᱤᱥ ᱤᱧᱟᱹᱜ ᱵᱟᱹᱱᱩᱜ ᱛᱤᱧᱟ᱾ ᱪᱚᱞᱚ ᱴᱷᱤᱠ ᱜᱮᱭᱟ, ᱡᱤᱱᱤᱥ ᱟᱹᱰᱤ ᱪᱚᱨᱚᱠ ᱦᱩᱭ ᱟᱠᱟᱱᱟ, ᱠᱩᱥᱤ ᱟᱠᱟᱱᱟ᱾ ᱫᱚᱨᱠᱟᱨ ᱡᱤᱱᱤᱥ ᱜᱮ ᱛᱟᱦᱮᱸ ᱞᱮᱱᱟ, ᱛᱚ ᱟᱹᱰᱤ ᱫᱤᱱ ᱠᱷᱚᱱ ᱯᱟᱸᱡᱟᱭᱮᱫ ᱛᱟᱦᱮᱱᱤᱧ, ᱯᱟᱸᱡᱟᱭᱮᱫ ᱛᱟᱦᱮᱱᱤᱧ, ᱯᱩᱭᱥᱟᱹ ᱠᱚ ᱵᱟᱝ ᱦᱩᱭᱩᱜ ᱠᱟᱱ ᱛᱟᱦᱮᱱᱟ, ᱛᱚ ᱱᱤᱭᱟᱹ ᱪᱟᱸᱫᱚ ᱠᱟᱹᱴᱤᱡ ᱪᱩᱞᱩᱝ ᱡᱚᱢᱟ ᱠᱟᱛᱮ 200 ᱴᱟᱠᱟ ᱦᱟᱛᱟᱣ ᱟᱠᱟᱫ, 200 ᱴᱟᱠᱟ ᱜᱮ ᱡᱚᱢᱟ ᱠᱟᱛᱮ ᱟᱹᱜᱩ ᱟᱠᱟᱫᱤᱧ᱾ ᱯᱷᱮᱨ ᱞᱟᱹᱭᱟ ᱯᱮ 200 ᱴᱟᱠᱟ ᱵᱟᱭ ᱡᱚᱢᱟ ᱫᱟᱲᱮᱭᱟᱜ ᱠᱟᱱᱟ᱾ ᱟᱹᱰᱤ ᱚᱵᱚᱥᱛᱷᱟ ᱠᱷᱟᱨᱟᱯ ᱨᱮ ᱢᱮᱱᱟᱜ ᱞᱤᱧᱟ ᱨᱮ ᱵᱟᱵᱟ᱾ ᱦᱳᱭ, ᱢᱤᱫᱴᱟᱝ ᱴᱟᱭᱤᱢ ᱛᱟᱦᱮᱸ ᱞᱮᱱᱟ, ᱵᱳᱴ ᱨᱮᱱᱟᱜ ᱵᱟᱨ ᱦᱚᱲ ᱤᱭᱩᱡᱽ ᱮᱫ ᱛᱟᱦᱮᱱᱟᱞᱟᱝ᱾ ᱦᱳᱭ᱾ ᱦᱮᱸ? ᱮᱠᱪᱩᱭᱮᱞᱤ, ᱚᱱᱟ ᱪᱟᱯᱟᱫ ᱜᱤᱰᱤ ᱠᱮᱜᱼᱟᱢ ᱵᱟᱝ? ᱢᱮᱱᱟᱜ ᱜᱮᱭᱟ, ᱢᱟᱱᱮ, ᱦᱟᱱᱛᱮ ᱨᱮ᱾ ᱢᱮᱱᱟᱜ ᱫᱚ ᱢᱮᱱᱟᱜᱼᱟ, ᱚᱠᱟ ᱪᱚᱝ ᱵᱳᱴ ᱨᱮᱱᱟᱜ ᱡᱚ ᱣᱟᱭᱟᱨᱞᱮᱥ ᱵᱟᱞᱟ ᱦᱚᱸ ᱤᱭᱩᱡᱽ ᱮᱫ ᱛᱟᱦᱮᱱᱟᱞᱤᱧ, ᱠᱤᱱᱛᱩ ᱱᱤᱛᱚᱜ ᱯᱚᱨᱤᱥᱛᱷᱤᱛᱤ ᱠᱷᱟᱨᱟᱯ ᱠᱷᱟᱹᱛᱤᱨ ᱛᱮ ᱱᱚᱣᱟ ᱛᱮᱜᱮ ᱪᱚᱞᱟᱣ ᱦᱩᱭᱩᱜ ᱠᱟᱱᱟ᱾ ᱯᱷᱤᱨ ᱦᱟᱢᱟᱨᱮ ᱫᱤᱱ ᱟᱭᱮᱸᱜᱮ, ᱣᱳ ᱫᱤᱱ ᱟᱭᱮᱸᱜᱮ, ᱱᱟᱭᱟ ᱥᱩᱵᱮᱨᱟ, ᱱᱟᱭᱟ ᱥᱟᱵᱮᱨᱟ ᱠᱮ ᱥᱟᱛᱷ ᱞᱟᱭᱮᱸᱜᱮ᱾ ᱱᱟᱣᱟ ᱥᱮᱨᱢᱟ ᱨᱮ ᱯᱩᱱᱤ ᱯᱷᱮᱨ ᱱᱟᱣᱟ ᱥᱮᱨᱢᱟ ᱱᱟᱣᱟ ᱫᱤᱱ ᱨᱮ ᱱᱤᱦᱟᱹᱛᱤ ᱢᱤᱫᱴᱤᱝ ᱱᱚᱣᱟ ᱫᱤᱱ ᱠᱷᱚᱱ ᱟᱨ ᱟᱯᱰᱮᱴᱚᱜ ᱛᱟᱹᱞᱤᱧᱟ᱾ ᱪᱮᱫ ᱛᱮ? ᱵᱳᱴ ᱛᱮ᱾ ᱥᱚᱥᱛᱟ ᱛᱮ ᱟᱨᱚ᱾ ᱵᱟᱝ, ᱵᱟᱝ, ᱚᱱᱠᱟ ᱫᱚ ᱵᱟᱝᱟ᱾ ᱴᱷᱤᱠ ᱜᱮᱭᱟ, ᱡᱟᱦᱟᱸ ᱢᱮᱱᱟᱜᱼᱟ ᱚᱱᱟ ᱨᱮᱜᱮ ᱨᱟᱹᱥᱠᱟᱹ ᱛᱟᱦᱮᱱ ᱠᱟᱛᱷᱟ᱾ ᱚᱱᱠᱟ ᱫᱚ ᱵᱟᱝᱟ ᱡᱮ ᱱᱚᱣᱟ ᱵᱟᱹᱪᱩᱜᱼᱟ, ᱦᱟᱱᱟ ᱵᱟᱹᱪᱩᱜᱼᱟ, ᱪᱮᱫ ᱪᱤᱠᱟᱹᱭᱟᱵᱚᱱ? ᱪᱚᱞᱚ, ᱟᱹᱰᱤ ᱟᱹᱰᱤ ᱥᱟᱨᱦᱟᱣ᱾ ᱵᱟᱭ ᱵᱟᱭ᱾ ᱮᱭ, ᱪᱮᱫ ᱪᱤᱠᱟᱹᱭᱟ? ᱦᱮᱸ? ᱟᱫᱚ ᱱᱚᱣᱟ ᱠᱚᱦᱚᱸ ᱫᱮᱠᱷᱟᱣ ᱠᱚᱣᱟᱢ ᱥᱮ? ᱤᱧ ᱧᱮᱞᱮᱫ ᱛᱟᱦᱮᱱᱤᱧ ᱟᱢᱟᱜ ᱠᱟᱱᱰᱚ ᱪᱮᱫ ᱪᱤᱠᱟᱹᱜᱼᱟ᱾ ᱴᱟᱴᱟ ᱵᱟᱭ ᱵᱟᱭ ᱯᱚᱨᱮᱛᱮ᱾ ᱧᱮᱞ ᱠᱮᱜᱼᱟ ᱯᱮ ᱛᱚ ᱪᱮᱠᱟ ᱨᱟᱹᱥᱠᱟᱹ ᱠᱟᱱᱟᱭ, ᱞᱟᱹᱭᱮᱜᱼᱟᱭ᱾ ᱟᱪᱪᱷᱟ, ᱧᱮᱞᱤᱧ ᱚᱠᱟ ᱵᱟᱞᱟ ᱤᱧᱟᱹᱜ ᱞᱩᱛᱩᱨ ᱛᱮ ᱯᱷᱤᱴᱚᱜ ᱠᱟᱱᱟ᱾